ᱟᱠᱟᱫᱮᱭᱟ, ᱟᱹᱰᱤ ᱴᱩᱣᱟᱹᱨ ᱴᱩᱣᱟᱹᱨ ᱜᱮ ᱟᱹᱭᱠᱟᱹᱜ ᱠᱟᱱᱟ᱾ ᱟᱭᱢᱟ ᱜᱚᱜᱚ ᱡᱚᱱᱟ ᱠᱚᱣᱟᱜ ᱢᱮᱫ ᱠᱷᱚᱱ ᱢᱮᱫ ᱫᱟᱜ ᱡᱚᱨᱚᱜ ᱠᱟᱱ ᱛᱟᱠᱚ ᱛᱟᱦᱮᱸ ᱠᱟᱱᱟ᱾ ᱟᱵᱚ ᱜᱟᱱᱰᱳ ᱵᱤᱫᱷᱟᱱ ᱥᱚᱵᱷᱟ ᱠᱷᱚᱱ ᱠᱚᱞᱯᱚᱱᱟ ᱢᱩᱨᱢᱩ ᱥᱚᱨᱮᱱ ᱮ ᱞᱟᱹᱲᱦᱟᱹᱭ ᱠᱟᱱᱟ, ᱩᱱᱤ ᱜᱮ ᱫᱚ ᱟᱵᱚᱣᱟᱜ ᱢᱤᱫᱴᱮᱱ, ᱟᱵᱚᱣᱟᱜ ᱛᱤ ᱠᱟᱱ ᱜᱮᱭᱟ᱾ ᱟᱨ ᱟᱜᱼᱥᱟᱨ ᱨᱮ ᱟᱵᱚ ᱵᱚᱱ ᱵᱷᱳᱴᱟ, ᱩᱱᱤ ᱟᱡ ᱛᱮ ᱚᱸᱰᱮ ᱠᱷᱚᱱᱮ ᱩᱰᱩᱠᱮᱭᱟ ᱵᱚᱱ ᱡᱚᱛᱚ ᱦᱚᱲ ᱛᱮ, ᱟᱨ ᱡᱚᱛᱚ ᱦᱚᱲᱟᱜ ᱜᱚᱲᱚ ᱜᱚᱯᱚᱲᱚ ᱛᱮᱜᱮ᱾ ᱚᱱᱛᱮ ᱟᱞᱚᱯᱮ ᱵᱚᱞᱚᱜ᱾ ᱟᱨ ᱩᱱᱤ ᱨᱮᱱ ᱡᱚᱱᱚᱢ ᱵᱟᱵᱟ ᱟᱵᱚ ᱛᱟᱞᱟᱨᱮ ᱱᱚᱰᱮ ᱠᱤᱱ ᱥᱚᱦᱚᱨ ᱥᱮᱴᱮᱨ ᱠᱟᱱ ᱟᱨ ᱠᱟᱱᱰᱮᱯᱩᱨ ᱵᱤᱫᱷᱟᱭᱚᱠ ᱥᱚᱨᱯᱷᱨᱟᱡᱽ ᱫᱟ ᱟᱨ ᱥᱟᱫᱚᱨ ᱵᱤᱫᱷᱟᱭᱚᱠ ᱥᱳᱱᱩ ᱫᱟ ᱟᱨ ᱟᱵᱚᱨᱮᱱ ᱟᱹᱭᱩᱨᱤᱡ ᱢᱟᱦᱟᱞᱟᱞ ᱫᱟ ᱟᱨ ᱵᱮᱝᱜᱟᱵᱟᱫᱽ ᱯᱨᱚᱠᱷᱚᱸᱰ ᱨᱮᱱ ᱟᱹᱭᱩᱨᱤᱡ ᱴᱟᱭᱜᱟᱨ ᱫᱟ, ᱤᱧ ᱥᱮᱱ ᱠᱷᱚᱱ ᱟᱨ ᱱᱚᱰᱮ ᱥᱚᱦᱚᱨ ᱥᱮᱴᱮᱨ ᱟᱠᱟᱱ ᱜᱚ ᱵᱟᱵᱟ ᱵᱚᱭᱦᱟ ᱢᱤᱥᱨᱟ ᱠᱚ, ᱤᱧ ᱥᱮᱫ ᱠᱷᱚᱱ ᱟᱯᱮ ᱜᱩᱱ ᱢᱟᱱ ᱡᱚᱦᱟᱨ᱾ ᱟᱵᱚ ᱱᱚᱰᱮ ᱛᱤᱦᱤᱧ ᱵᱚᱱ ᱵᱟᱰᱟᱭᱮᱫ ᱜᱮᱭᱟ ᱡᱮ ᱟᱵᱚᱨᱮᱱ ᱯᱩᱨᱵ ᱢᱩᱠᱷᱭᱚᱢᱚᱱᱛᱨᱤ ᱨᱮᱱ ᱚᱲᱟᱜ ᱦᱚᱲ ᱟᱵᱚ ᱴᱷᱮᱱ ᱪᱮᱫ ᱞᱟᱹᱜᱤᱫ ᱮ ᱦᱮᱡ ᱟᱠᱟᱱᱟ ᱢᱮᱱᱛᱮ᱾ ᱡᱟᱵ ᱟᱞᱮ ᱟᱛᱳ ᱟᱛᱳ ᱤᱧᱤᱧ ᱫᱟᱬᱟᱱᱟ, ᱛᱚ ᱜᱚᱜᱚ ᱡᱚᱱᱟ ᱟᱭᱢᱟ ᱴᱷᱮᱱ ᱠᱚ ᱢᱤᱛᱟᱹᱧ ᱠᱟᱱ ᱛᱟᱦᱮᱸ ᱠᱟᱱᱟ ᱡᱮ ᱟᱵᱚᱨᱮᱱ ᱦᱮᱢᱟᱱᱛ ᱥᱚᱨᱮᱱ ᱫᱟ ᱠᱚ ᱟᱫᱮᱨ ᱟᱠᱟᱫᱮᱭᱟ, ᱟᱹᱰᱤ ᱴᱩᱣᱟᱹᱨ ᱴᱩᱣᱟᱹᱨ ᱜᱮ ᱟᱹᱭᱠᱟᱹᱜ ᱠᱟᱱᱟ᱾ ᱡᱟᱦᱟᱸ ᱨᱮ ᱵᱞᱚᱠ ᱠᱚᱨᱮ ᱯᱷᱳᱴᱳ ᱠᱚ ᱛᱟᱦᱮᱱ ᱠᱟᱱ ᱛᱟᱭ ᱛᱟᱦᱮᱱᱟ, ᱠᱳᱨᱴ ᱠᱚᱨᱮ ᱯᱷᱳᱴᱳ ᱠᱚ ᱛᱟᱦᱮᱱ ᱠᱟᱱ ᱛᱟᱦᱮᱸ ᱠᱟᱱ ᱛᱮ, ᱛᱤᱱᱨᱮ ᱩᱱᱤ ᱟᱵᱚᱨᱮᱱ ᱦᱮᱢᱟᱱᱛ ᱵᱟᱹᱵᱩᱣᱟᱜ ᱯᱷᱳᱴᱳ ᱯᱳᱥᱴᱟᱨ ᱠᱚ ᱚᱪᱚᱜ ᱮᱫ ᱠᱟᱱ ᱛᱟᱦᱮᱸ ᱠᱟᱱᱟ, ᱟᱭᱢᱟ ᱜᱚᱜᱚ ᱡᱚᱱᱟ ᱠᱚᱣᱟᱜ ᱢᱮᱫ ᱠᱷᱚᱱ ᱢᱮᱫ ᱫᱟᱜ ᱡᱚᱨᱚᱜ ᱠᱟᱱ ᱛᱟᱠᱚ ᱛᱟᱦᱮᱸ ᱠᱟᱱᱟ᱾ ᱩᱱᱠᱩ ᱠᱚ ᱢᱮᱱ ᱮᱫᱟ, ᱟᱹᱰᱤ ᱴᱩᱣᱟᱹᱨ ᱜᱮᱞᱮ ᱟᱹᱭᱠᱟᱹᱣ ᱮᱫᱟ ᱡᱮ ᱟᱵᱚᱨᱮᱱ ᱦᱮᱢᱟᱱᱛ ᱵᱟᱹᱵᱩᱣᱟᱜ ᱯᱷᱳᱴᱳ ᱚᱪᱚᱜ ᱮᱱ ᱠᱷᱟᱱ᱾ ᱛᱚ ᱚᱱᱟ ᱪᱮᱫᱟᱜ ᱵᱚᱱ ᱦᱩᱫᱤᱥ ᱫᱟᱲᱮᱭᱟᱜ ᱠᱟᱱᱟ ᱛᱤᱦᱤᱧ? ᱟᱵᱚᱨᱮᱱ ᱪᱮᱫ ᱞᱮᱠᱟ ᱫᱤᱥᱚᱢ ᱜᱩᱨᱩ ᱥᱤᱵᱩ ᱥᱚᱨᱮᱱ ᱛᱤᱱ ᱨᱮ ᱟᱵᱚ ᱞᱟᱹᱜᱤᱫ ᱮ ᱟᱱᱫᱳᱞᱚᱱ ᱮ ᱮᱦᱚᱵ ᱞᱮᱫᱟ, ᱟᱵᱚ ᱢᱤᱢᱤᱫ ᱨᱮᱸᱜᱮᱡ ᱚᱨᱮᱡ ᱦᱚᱲ ᱞᱟᱹᱜᱤᱫ, ᱟᱵᱚ ᱦᱚᱲ ᱩᱱᱠᱩ ᱫᱤᱠᱩ ᱵᱟᱠᱚ ᱞᱮᱠᱷᱟᱭᱮᱫ ᱵᱚᱱ ᱛᱟᱦᱮᱸ ᱠᱟᱱᱟ, ᱪᱮᱫᱟᱜ ᱡᱮ ᱱᱩᱠᱩ ᱫᱚ ᱦᱚᱲ ᱠᱟᱱᱟ ᱠᱚ ᱢᱮᱱᱛᱮ᱾ ᱱᱤᱛᱚᱜ ᱩᱱᱤ ᱟᱭᱟᱜ ᱫᱟᱢᱟᱱ ᱡᱤᱭᱚᱱ ᱮᱢ ᱠᱟᱛᱮ ᱟᱵᱚᱣᱟᱜ ᱡᱷᱟᱲᱠᱷᱚᱸᱰ ᱨᱟᱡᱽ ᱮ ᱟᱞᱟᱜᱽ ᱠᱮᱫᱟ᱾ ᱟᱨ ᱟᱞᱟᱜᱽ ᱠᱮᱫ ᱠᱟᱨᱚᱱ ᱛᱮ ᱱᱤᱛᱚᱜ ᱟᱵᱚᱨᱮᱱ ᱦᱮᱢᱟᱱᱛ ᱫᱟ ᱩᱱᱤ ᱠᱩᱨᱥᱤ ᱨᱮ ᱫᱩᱲᱩᱵ ᱠᱟᱱ ᱛᱟᱦᱮᱸ ᱠᱟᱱᱟ ᱟᱨ ᱟᱹᱰᱤ ᱢᱚᱡᱽ ᱮ ᱠᱟᱹᱢᱤᱭᱮᱫ ᱠᱟᱱ ᱛᱟᱦᱮᱸ ᱠᱟᱱᱟ᱾ ᱟᱨ ᱚᱱᱟ ᱠᱚ ᱠᱟᱹᱢᱤ ᱧᱮᱞᱛᱮ ᱩᱱᱠᱩ ᱩᱯᱮᱞ ᱵᱟᱦᱟ ᱣᱟᱞᱟ ᱵᱟᱠᱚ ᱯᱟᱪᱟᱣ ᱫᱟᱲᱮᱭᱟᱫᱟ᱾ ᱟᱨ ᱵᱟᱠᱚ ᱯᱟᱪᱟᱣ ᱫᱟᱲᱮᱭᱟᱜ ᱠᱟᱨᱚᱱ ᱛᱮ ᱩᱱᱠᱩ ᱡᱮᱞ ᱵᱷᱤᱛᱨᱤ ᱛᱮᱠᱚ ᱟᱫᱮᱨ ᱠᱟᱫᱮᱭᱟ᱾ ᱟᱨ ᱛᱤᱦᱤᱧ ᱟᱭᱢᱟ ᱦᱚᱲ ᱠᱚ ᱨᱟᱜ ᱮ ᱠᱟᱱᱟ, ᱡᱟᱦᱟᱸᱭ ᱫᱚ ᱱᱤᱛᱚᱜ ᱵᱮᱪᱟᱨᱟ ᱥᱮᱫᱟᱭ ᱞᱮᱠᱟ ᱵᱤᱨ ᱴᱟᱺᱰᱤ ᱨᱮ ᱱᱤᱛ ᱦᱚᱸ ᱢᱮᱱᱟᱜ ᱠᱚᱜᱮᱭᱟ, ᱩᱱᱠᱩ ᱠᱚ ᱦᱩᱫᱤᱥᱮᱫ ᱠᱟᱱᱟ ᱡᱮ ᱱᱤᱛᱚᱜ ᱟᱞᱮ ᱪᱮᱫ ᱞᱮ ᱪᱤᱠᱟᱹᱭᱟ ᱢᱮᱱᱛᱮ᱾ ᱟᱨ ᱱᱤᱛᱚᱜ ᱟᱵᱚ ᱵᱤᱨ ᱨᱮᱭᱟᱜ ᱯᱟᱴᱟ ᱠᱚ ᱧᱮᱞ ᱯᱮ, ᱩᱱᱤ ᱮ ᱫᱚᱦᱚ ᱦᱚᱴᱚ ᱠᱟᱫᱟ, ᱟᱨ ᱱᱤᱛ ᱦᱟᱹᱵᱤᱡ ᱛᱮ ᱟᱹᱣᱨᱤ ᱢᱤᱢᱤᱫ ᱛᱤ ᱨᱮ ᱟᱹᱣᱨᱤ ᱵᱚᱱ ᱧᱟᱢᱟ᱾ ᱟᱭᱢᱟ ᱡᱟᱭᱜᱟ ᱨᱮ ᱟᱵᱚᱣᱟᱜ ᱟᱣᱟᱥ ᱠᱚ ᱵᱤᱨ ᱵᱤᱵᱷᱟᱜᱽ ᱨᱮᱜᱮ ᱦᱮᱡ ᱟᱠᱟᱱ ᱛᱟᱠᱚᱣᱟ᱾ ᱟᱹᱰᱤ ᱫᱟᱭᱟ ᱜᱮ ᱩᱱᱠᱩ ᱦᱚᱸᱠᱚ ᱨᱚᱲ ᱮᱫᱟ ᱡᱮ ᱟᱵᱚᱨᱮᱱ ᱦᱮᱢᱟᱱᱛ ᱵᱟᱹᱵᱩ ᱛᱟᱦᱮᱱ ᱠᱷᱟᱱ ᱱᱤᱛᱚᱜ ᱛᱤᱱᱟᱹᱜ ᱡᱚᱞᱫᱤ ᱨᱮᱠᱚ ᱮᱢᱟᱵᱚᱱ ᱠᱮᱭᱟ ᱛᱤᱨᱮ᱾ ᱟᱨ ᱱᱤᱛᱚᱜ ᱠᱟᱹᱢᱤ ᱦᱩᱭᱩᱜ ᱠᱟᱱ ᱜᱮᱭᱟ, ᱢᱮᱱᱠᱷᱟᱱ ᱟᱹᱰᱤ ᱵᱤᱞᱚᱢ ᱧᱚᱜ ᱛᱮᱜᱮ ᱦᱩᱭᱩᱜ ᱠᱟᱱᱟ᱾ ᱛᱚ ᱟᱯᱮ ᱜᱚᱜᱚ ᱵᱟᱵᱟ ᱴᱷᱮᱱ ᱠᱷᱚᱱ ᱱᱤᱭᱟᱹ ᱛᱮᱜᱮ ᱤᱧ ᱫᱩᱧ ᱟᱨᱚᱡᱚᱜ ᱠᱟᱱᱟ ᱡᱮ ᱱᱤᱛᱚᱜ ᱟᱵᱚ ᱟᱹᱰᱤ ᱵᱷᱟᱜᱮ ᱟᱵᱚᱣᱟᱜ ᱠᱤᱥᱢᱚᱛ ᱢᱮᱱᱟᱜᱼᱟ, ᱟᱵᱚ ᱜᱟᱱᱰᱮ ᱵᱤᱫᱷᱟᱱ ᱥᱚᱵᱷᱟ ᱠᱷᱚᱱ ᱠᱚᱞᱯᱚᱱᱟ ᱢᱩᱨᱢᱩ ᱥᱚᱨᱮᱱ ᱮ ᱞᱟᱹᱲᱦᱟᱹᱭ ᱠᱟᱱᱟ, ᱩᱱᱤ ᱟᱵᱚ ᱫᱚ ᱩᱱᱤ ᱦᱮᱢᱟᱱᱛ ᱫᱟ ᱩᱰᱩᱠᱮ ᱞᱟᱹᱜᱤᱫ ᱫᱚ ᱟᱵᱚᱣᱟᱜ ᱢᱤᱫᱴᱮᱱ ᱟᱵᱚᱣᱟᱜ ᱛᱤ ᱠᱟᱱ ᱜᱮᱭᱟ᱾ ᱟᱨ ᱟᱜᱼᱥᱟᱨ ᱨᱮ ᱟᱵᱚ ᱵᱚᱱ ᱵᱷᱳᱴᱟ, ᱩᱱᱤ ᱟᱡᱛᱮ ᱚᱸᱰᱮ ᱠᱷᱚᱱᱮ ᱩᱰᱩᱠᱮᱭᱟ ᱵᱚᱱ ᱡᱚᱛᱚ ᱦᱚᱲ ᱛᱮ ᱟᱨ ᱡᱚᱛᱚ ᱦᱚᱲᱟᱜ ᱜᱚᱲᱚ ᱜᱚᱯᱚᱲᱚ ᱛᱮᱜᱮ᱾ ᱚᱱᱟᱛᱮ ᱤᱧ ᱫᱚ ᱟᱯᱮ ᱴᱷᱮᱱ ᱠᱷᱚᱱ ᱱᱤᱭᱟᱹ ᱜᱤᱧ ᱟᱨᱚᱡᱚᱜ ᱠᱟᱱᱟ, ᱡᱚᱛᱚ ᱢᱤᱫ ᱡᱚᱢᱚᱠ ᱵᱚᱱ ᱛᱟᱦᱮᱱᱟ᱾ ᱟᱨ ᱢᱤᱫᱴᱮᱡ ᱠᱟᱛᱷᱟ ᱟᱵᱚᱨᱮᱱ ᱠᱚᱞᱯᱚᱱᱟ ᱦᱤᱞᱤ ᱴᱷᱮᱱ ᱠᱷᱚᱱᱤᱧ ᱟᱨᱚᱡᱚᱜ ᱠᱟᱱᱟ, ᱥᱮᱫᱟᱭ ᱨᱮ ᱪᱮᱫ ᱞᱮᱠᱟ ᱜᱩᱨᱩᱡᱤ ᱢᱤᱫ ᱡᱩᱢᱤᱫ ᱮ ᱫᱚᱦᱚ ᱞᱮᱫ ᱠᱚᱣᱟ, ᱡᱩᱣᱟᱹᱱ ᱠᱚᱲᱟ ᱠᱩᱲᱤ ᱥᱮ ᱜᱚᱜᱚ ᱵᱟᱵᱟ, ᱵᱟᱹᱦᱩ ᱵᱤᱴᱤ ᱛᱟᱠᱚ, ᱚᱱᱠᱟ ᱚᱱᱟ ᱠᱟᱛᱷᱟ ᱞᱟᱹᱭ ᱟᱞᱮ ᱢᱮ, ᱡᱮᱢᱚᱱ ᱟᱞᱮ ᱫᱚ ᱢᱤᱫ ᱛᱮ ᱥᱚᱸᱜᱮ ᱠᱟᱭ ᱞᱮ ᱛᱟᱦᱮᱱ ᱟᱨ ᱥᱚᱸᱜᱮ ᱛᱮᱵᱚᱱ ᱛᱟᱲᱟᱢᱟ ᱢᱮᱱᱛᱮ᱾ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱠᱟᱱᱟ᱾ ᱟᱭᱢᱟ ᱥᱟᱨᱦᱟᱣ᱾ ᱟᱭᱢᱟ ᱟᱭᱢᱟ ᱥᱟᱨᱦᱟᱣ ᱡᱳᱛᱤ ᱥᱚᱨᱮᱱ ᱡᱤ᱾